ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱪᱟᱞᱟᱣᱮᱱ 22/12/2023 ᱥᱟᱞ ᱨᱮ ᱦᱩᱜᱽᱞᱤ ᱡᱮᱞᱟ ᱩᱛᱛᱚᱨᱯᱟᱲᱟ, ᱡᱟᱦᱟᱸ ᱫᱚ ᱢᱮᱱᱟᱜ ᱨᱩᱥᱤᱠᱟ ᱢᱟᱱᱰᱣᱟ, ᱚᱸᱰᱮ ᱦᱚᱸ 22ᱥᱮ ᱰᱤᱥᱮᱢᱵᱚᱨ ᱠᱚ ᱢᱟᱱᱟᱣ ᱥᱟᱹᱛ ᱠᱮᱫᱟ᱾ ᱟᱨ ᱚᱱᱟ ᱨᱮᱱᱟᱜ ᱪᱤᱛᱟᱹᱨ ᱜᱮ ᱱᱤᱛᱚᱜ ᱫᱚᱵᱚᱱ ᱧᱮᱞ ᱜᱚᱫ ᱞᱟᱹᱜᱤᱫ ᱠᱟᱹᱴᱤᱡ᱾ ᱥᱟᱱᱛᱟᱲᱤ, ᱟᱢᱟᱜ ᱥᱟᱦᱟᱣ ᱫᱟᱲᱮ ᱞᱟᱦᱟᱜ ᱦᱚᱨ ᱨᱮ ᱮᱢᱟᱫᱤᱧᱟᱹᱭ ᱩᱫᱽᱜᱟᱹᱣ᱾ ᱩᱭᱦᱟᱹᱨ ᱚᱱᱮ ᱛᱤᱱᱨᱮ ᱵᱟᱹᱡᱽᱠᱟᱹᱨᱤ ᱯᱷᱟᱱᱰᱚ ᱛᱮ ᱩᱞᱟᱹᱴ ᱠᱟᱪᱷᱟᱲᱮᱱᱟ ᱥᱤᱧ ᱚᱛ ᱵᱷᱟᱨᱚᱛ ᱫᱤᱥᱚᱢ, ᱞᱟᱸᱫᱩᱲᱮᱱᱟ, ᱫᱷᱟᱸᱥᱩᱲᱮᱱᱟ ᱪᱟᱹᱭ ᱪᱟᱢᱯᱟ ᱵᱟᱫᱚᱞᱤ ᱠᱚᱭᱰᱟ᱾ ᱥᱟᱱᱛᱟᱲᱤ, ᱩᱱᱫᱚ ᱟᱢ ᱩᱞᱟᱹᱴ ᱠᱟᱪᱷᱟᱲ ᱛᱟᱹᱠᱤᱡ ᱛᱟᱯᱟᱠᱤᱡ ᱠᱟᱛᱮ ᱞᱟᱯᱟᱞᱩᱯᱩ ᱪᱮᱬᱮ ᱞᱮᱠᱟ ᱞᱮᱴᱮᱵ ᱞᱮᱴᱮᱵ ᱦᱟᱢᱵᱩᱜ ᱮᱱᱟᱢ ᱵᱩᱨᱩ ᱫᱷᱟᱥᱱᱟ ᱡᱟᱦᱮᱨ ᱟᱭᱳᱣᱟᱜ ᱟᱧᱪᱟᱨ ᱫᱟᱱᱟᱝ ᱨᱮ᱾ ᱢᱟᱨᱟᱝ ᱵᱩᱨᱩ ᱡᱷᱟᱨᱱᱟ ᱫᱟᱜ ᱛᱮᱭ ᱡᱤᱨᱟᱹᱣ ᱠᱮᱫᱟ ᱡᱤᱣᱤ᱾ ᱚᱠᱛᱚ ᱯᱟᱨᱤᱜ ᱠᱟᱱᱟ, ᱯᱟᱞᱟᱴᱚᱜ ᱠᱟᱱᱟ ᱫᱷᱟᱹᱨᱛᱤ, ᱟᱥᱢᱟᱱᱤ ᱨᱮ ᱤᱯᱤᱞ ᱟᱹᱪᱩᱨᱮ ᱵᱤᱦᱩᱨ᱾ ᱪᱟᱜ ᱫᱚᱭ ᱛᱷᱤᱨᱚᱜᱼᱟ ᱡᱤᱭᱚᱱ ᱪᱟᱨᱠᱷᱟ? ᱥᱟᱶᱦᱮᱫ ᱠᱟᱹᱨᱤᱜᱚᱞᱟᱜ ᱢᱟᱭᱟᱢ ᱠᱷᱚᱱ ᱞᱤᱸᱜᱤ ᱞᱮᱱ ᱥᱟᱶᱦᱮᱫ ᱡᱷᱟᱨᱱᱟ ᱛᱮ ᱦᱟᱨᱟᱭᱮᱱᱟᱢ, ᱵᱩᱨᱩᱭᱮᱱᱟᱢ, ᱞᱤᱠ ᱞᱤᱠ ᱯᱟᱹᱨᱥᱤ ᱯᱚᱦᱟ, ᱟᱢ ᱫᱚ ᱥᱟᱱᱛᱟᱲᱤ᱾ ᱥᱮᱴᱮᱨᱮᱱᱟ ᱥᱟᱹᱜᱩᱱ ᱫᱤᱱ, 22ᱥᱮ ᱰᱤᱥᱮᱢᱵᱚᱨ 2003᱾ ᱛᱟᱨᱠᱚᱭᱮᱱᱟ ᱥᱟᱺᱰᱤ ᱥᱤᱢᱟᱜ ᱠᱩᱠᱲᱩ ᱟᱲᱟᱝ, ᱥᱟᱦᱟᱭᱮᱱᱟ ᱧᱩᱛᱟᱹᱛ᱾ ᱮᱦᱚᱵ ᱮᱱᱟ ᱱᱟᱣᱟ ᱛᱟᱲᱟᱢ, ᱯᱩᱨᱩᱵ ᱱᱟᱠᱷᱟ ᱨᱮ ᱵᱮᱲᱟ ᱯᱤᱨᱤᱞ ᱯᱤᱨᱤᱞ, ᱥᱤᱥᱤᱨ ᱡᱟᱹᱞᱤᱭᱟᱜ ᱞᱟᱸᱫᱟ ᱠᱷᱤᱞ ᱠᱷᱤᱞ᱾ ᱥᱟᱱᱛᱟᱲᱤ, ᱩᱱᱫᱚ ᱟᱢ ᱯᱟᱹᱨᱥᱤ ᱵᱟᱠᱷᱳᱞ ᱨᱮ ᱥᱟᱥᱟᱝ ᱥᱟᱹᱲᱤᱭᱟᱛᱮ ᱫᱟᱹᱣᱲᱟᱹ ᱪᱮᱛᱟᱱ, ᱥᱚᱝᱵᱤᱫᱷᱟᱱ ᱨᱮᱭᱟᱜ ᱪᱷᱟᱢᱰᱟ ᱞᱟᱛᱟᱨ ᱨᱮ ᱛᱚᱞᱮᱱ ᱛᱚᱯᱚᱞᱮᱱ ᱡᱤᱭᱚᱱ ᱥᱤᱠᱲᱤ ᱵᱟᱪᱚᱢ ᱛᱟᱦᱮᱱ ᱟᱫᱚ ᱫᱚ ᱦᱤᱨᱞᱟᱹ ᱡᱩᱫᱤᱢ ᱧᱟᱢᱟᱱ ᱟᱢ ᱦᱚᱸ ᱡᱟᱹᱛᱤ ᱥᱟᱱᱛᱟᱲ᱾ ᱡᱚᱦᱟᱨ᱾ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾